ᱛᱮᱵᱚᱱ ᱛᱷᱟᱯᱚᱱ ᱨᱩᱣᱟᱹᱲᱟ ᱵᱤᱨᱫᱟᱹᱜᱟᱲ᱾ ᱡᱮᱢᱚᱱ ᱢᱮᱱᱟᱜ ᱛᱟᱵᱚᱱᱟ ᱡᱟᱦᱮᱨ ᱜᱟᱲ ᱫᱷᱚᱨᱚᱢ ᱞᱟᱹᱜᱤᱫ, ᱟᱨ ᱤᱛᱩᱱ ᱟᱥᱲᱟ ᱯᱟᱲᱦᱟᱣ ᱞᱟᱹᱜᱤᱫ ᱦᱮᱱᱟᱜ ᱛᱟᱵᱚᱱᱟ᱾ ᱱᱚᱜᱼᱚᱭ ᱵᱚᱱ ᱛᱷᱟᱯᱚᱱᱮᱫ ᱠᱟᱱᱟ ᱱᱚᱣᱟ ᱯᱚᱪᱷᱤᱢ ᱵᱟᱸᱡᱟᱯᱟᱲᱟ ᱨᱮ ᱛᱷᱟᱯᱚᱱ ᱥᱟᱹᱛ ᱠᱮᱫᱟ ᱵᱚᱱ᱾ ᱱᱚᱣᱟ ᱫᱚ ᱦᱩᱭᱱᱟ ᱵᱤᱨᱫᱟᱹᱜᱟᱲ᱾ ᱚᱱᱟ ᱜᱟᱲ ᱨᱮᱱᱟᱜ ᱧᱩᱛᱩᱢ ᱜᱮ ᱦᱩᱭᱩᱜ ᱠᱟᱱᱟ, ᱱᱚᱰᱮ ᱦᱮᱱᱟᱜᱼᱟ ᱯᱨᱟᱭᱢᱟᱨᱤ ᱥᱠᱩᱞ᱾ ᱱᱚᱣᱟ ᱫᱚ ᱦᱩᱭᱩᱜ ᱠᱟᱱᱟ ᱦᱤᱦᱤᱲᱤ ᱯᱤᱯᱤᱲᱤ ᱪᱮᱢᱮᱫ ᱟᱥᱲᱟ, ᱤᱛᱩᱱ ᱟᱥᱲᱟ ᱠᱟᱱᱟ᱾ ᱟᱨ ᱱᱚᱣᱟ ᱟᱥᱲᱟ ᱠᱷᱚᱱ ᱜᱮ ᱥᱮᱫᱟᱭ ᱟᱵᱚ ᱠᱩᱫᱩᱢ ᱨᱮᱵᱚᱱ ᱵᱟᱲᱟᱭ ᱠᱟᱱ ᱛᱟᱦᱮᱸᱫ, ᱱᱤᱛᱚᱜ ᱫᱚ ᱟᱵᱚ ᱤᱛᱩᱱ ᱟᱥᱲᱟ ᱨᱮ ᱚᱱᱟ ᱜᱟᱲ ᱫᱚᱵᱚᱱ ᱛᱷᱟᱯᱚᱱ ᱠᱮᱫᱟ᱾ ᱟᱫᱚ ᱟᱯᱮ ᱥᱟᱱᱟᱢ ᱦᱚᱲ ᱵᱩᱡᱷᱟᱹᱣ ᱠᱟᱛᱟ ᱵᱚᱱ ᱯᱮ, ᱱᱚᱰᱮ ᱪᱟᱹᱭ ᱪᱟᱢᱯᱟ, ᱪᱟᱹᱭ ᱪᱟᱢᱯᱟ ᱜᱟᱲ ᱦᱚᱸ ᱢᱮᱱᱟᱜᱼᱟ, ᱵᱟᱫᱚᱞᱤ ᱠᱚᱧᱰᱟ, ᱚᱱᱟ ᱜᱟᱲ ᱦᱚᱸ ᱢᱮᱱᱟᱜ ᱛᱟᱵᱚᱱᱟ᱾ ᱪᱮᱫ ᱨᱮ? ᱵᱤᱨᱫᱟᱹᱜᱟᱲ ᱨᱮ᱾ ᱚᱱᱟ ᱥᱟᱶᱛᱮ ᱢᱮᱱᱟᱜ ᱛᱟᱵᱚᱱᱟ ᱵᱚᱞᱚᱝ ᱫᱩᱣᱟᱹᱨ, ᱵᱤᱫᱩ ᱪᱟᱸᱫᱟᱱ᱾ ᱟᱨᱦᱚᱸ ᱢᱮᱱᱮᱫ ᱠᱟᱱᱟᱭ ᱜᱚᱢᱠᱮ, ᱡᱟᱦᱟᱸ ᱢᱟᱪᱮᱫ ᱜᱚᱢᱠᱮᱭ ᱞᱟᱹᱭ ᱠᱮᱫᱟ, ᱯᱚᱱᱰᱤᱛ ᱨᱚᱜᱷᱩᱱᱟᱛᱷ ᱢᱩᱨᱢᱩ ᱫᱚᱭ ᱵᱮᱱᱟᱣ ᱟᱠᱟᱫ ᱛᱟᱵᱚᱱᱟ, ᱚᱱᱟ ᱦᱚᱸ ᱚᱞ ᱨᱮ ᱢᱮᱱᱟᱜ ᱛᱟᱵᱚᱱᱟ, ᱢᱟᱥᱴᱟᱨ ᱰᱤᱜᱽᱨᱤ ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ᱾ ᱟᱫᱚ ᱛᱤᱦᱤᱧ ᱟᱯᱮ ᱟᱞᱮ ᱛᱤᱦᱤᱧ ᱠᱷᱚᱱ ᱫᱚᱵᱚᱱ ᱪᱮᱫ ᱱᱟ? ᱟᱯᱮ ᱢᱤᱫ ᱞᱚᱴᱟ ᱫᱟᱜ ᱛᱮᱯᱮ ᱫᱟᱨᱟᱢ ᱠᱤᱫᱤᱧᱟ, ᱠᱟᱴᱟ ᱯᱮ ᱟᱹᱨᱩᱵ ᱠᱤᱫᱤᱧᱟ, ᱤᱧ ᱫᱚ ᱵᱟᱝ᱾ ᱚᱠᱚᱭ? ᱟᱯᱮ ᱚᱱᱟ ᱵᱩᱡᱽ ᱞᱟᱜᱟᱣ ᱯᱮᱭᱟ᱾ ᱱᱩᱭ ᱤᱛᱩᱱ ᱟᱥᱲᱟ ᱟᱨ ᱤᱛᱩᱱ ᱟᱥᱲᱟ ᱟᱵᱚ ᱱᱩᱭ ᱵᱚᱱ ᱥᱟᱨᱦᱟᱣ ᱮᱭᱟ᱾ ᱟᱨ ᱱᱩᱠᱩ ᱠᱟᱹᱴᱤᱡ ᱵᱟᱹᱵᱩ ᱢᱟᱹᱭ ᱛᱟᱠᱚ ᱱᱚᱰᱮ ᱵᱚᱱ ᱯᱟᱲᱦᱟᱣ ᱦᱚᱪᱚ ᱠᱚᱣᱟ, ᱱᱩᱠᱩᱴᱟᱜ ᱢᱟᱹᱭ ᱵᱟᱹᱵᱩ ᱛᱟᱠᱚ ᱞᱮᱠᱟ ᱵᱚᱱ ᱵᱮᱱᱟᱣ ᱠᱚᱣᱟ᱾ ᱪᱤᱞᱤ ᱵᱚᱱ ᱵᱮᱱᱟᱣ ᱠᱚᱣᱟ? ᱢᱟᱨᱟᱝ ᱢᱟᱨᱟᱝ ᱦᱚᱲ᱾ ᱚᱱᱟ ᱦᱚᱲᱢᱚ ᱫᱚ ᱵᱟᱵᱚᱱ ᱵᱮᱱᱟᱣ ᱛᱟᱠᱚᱣᱟ, ᱡᱟᱦᱟᱸ ᱠᱚ ᱢᱮᱛᱟᱜ ᱠᱟᱱᱟ ᱜᱮᱭᱟᱱ ᱵᱩᱫᱽᱫᱷᱤ᱾ ᱡᱮᱢᱚᱱᱮ ᱢᱮᱱᱮᱫ ᱠᱟᱱᱟ ᱜᱩᱨᱩ ᱜᱚᱢᱠᱮ, ᱡᱮ ᱥᱮᱬᱟᱭᱮᱢ ᱢᱮᱱᱮᱫ ᱠᱷᱟᱱ ᱯᱟᱹᱨᱥᱤ ᱢᱟᱲᱟᱝ ᱥᱮᱬᱟᱭ ᱢᱮ, ᱯᱟᱹᱨᱥᱤ ᱥᱮᱬᱟᱢ ᱢᱮᱱᱮᱫ ᱠᱷᱟᱱ ᱚᱞ ᱢᱟᱲᱟᱝ ᱥᱮᱬᱟᱭ ᱢᱮ᱾ ᱟᱫᱚ ᱱᱩᱠᱩ ᱵᱚᱱ ᱥᱮᱬᱟ ᱠᱚᱣᱟ, ᱞᱟᱹᱴᱩ ᱞᱟᱹᱴᱩ ᱦᱚᱲ ᱵᱚᱱ ᱵᱮᱱᱟᱣ ᱠᱚᱣᱟ᱾ ᱩᱱᱤ ᱡᱟᱦᱟᱸ ᱫᱚ ᱥᱩᱨᱡᱚ ᱥᱤᱝ ᱵᱮᱥᱨᱟ ᱨᱮᱱ ᱦᱚᱯᱚᱱ ᱮᱨᱟ ᱦᱟᱣᱟᱨᱰ ᱤᱭᱩᱱᱤᱵᱷᱟᱨᱥᱤᱴᱤ ᱟᱢᱮᱨᱤᱠᱟ ᱠᱚᱭ ᱯᱟᱲᱦᱟᱣ ᱦᱚᱪᱚ ᱠᱮᱫᱮᱭᱟ, ᱩᱱᱤ ᱢᱮᱱᱫᱟ, ᱡᱟᱦᱟᱸᱭ ᱠᱚ ᱯᱟᱲᱦᱟᱣᱟ KG 1 ᱠᱷᱚᱱ ᱢᱟᱥᱴᱟᱨ ᱰᱤᱜᱽᱨᱤ PG ᱫᱷᱟᱹᱵᱤᱡ, ᱟᱨ ᱚᱱᱟ ᱠᱷᱚᱱ ᱵᱟᱹᱲᱛᱤ ᱠᱚ ᱯᱟᱲᱦᱟᱣ ᱨᱮᱦᱚᱸ ᱚᱱᱟ ᱦᱚᱸ ᱢᱮᱱᱟᱜᱼᱟ, ᱤᱧᱡᱤᱱᱤᱭᱟᱨ ᱢᱮᱱᱟᱜᱼᱟ, ᱢᱮᱰᱤᱠᱮᱞ ᱢᱮᱱᱟᱜᱼᱟ, ᱟᱨᱦᱚᱸ ᱮᱢᱟᱱ ᱛᱮᱢᱟᱱ ᱥᱟᱱᱟᱢ ᱰᱤᱜᱽᱨᱤ ᱢᱮᱱᱟᱜᱼᱟ, IAS, IPS ᱦᱚᱸ᱾ ᱦᱚᱸ ᱢᱮᱱᱟᱜᱼᱟ ᱥᱟᱱᱛᱟᱞ ᱤᱭᱩᱱᱤᱵᱷᱟᱨᱥᱤᱴᱤ ᱨᱮ᱾ ᱛᱚᱵᱮ ᱪᱮᱫ ᱞᱮᱠᱟᱱ ᱜᱤᱫᱽᱨᱟᱹ ᱠᱚ ᱵᱮᱱᱟᱣ ᱛᱟᱵᱚᱱᱟ, ᱚᱱᱠᱟᱱ ᱵᱮᱱᱟᱣ ᱡᱟᱭᱜᱟ ᱜᱮ ᱛᱤᱦᱤᱧ ᱵᱚᱱ ᱵᱮᱱᱟᱣ ᱠᱮᱫᱟ᱾ ᱟᱨ ᱵᱟᱠᱷᱟᱡ ᱯᱮ ᱢᱮᱱᱫᱟ, ᱪᱟᱞᱟᱣ ᱱᱟᱞᱮ ᱟᱨ ᱜᱚᱢᱠᱮ ᱠᱚᱣᱟᱜ ᱠᱟᱛᱷᱟ ᱞᱮ ᱨᱚᱲ ᱞᱮ ᱟᱸᱡᱚᱢ ᱠᱮᱫᱟ, ᱪᱮᱫ ᱦᱚᱸ ᱵᱟᱹᱧ ᱵᱩᱡᱷᱟᱹᱣ ᱞᱮᱫᱟ᱾ ᱟᱫᱚ ᱚᱱᱟ ᱢᱩᱪᱟᱹᱫ ᱨᱮᱵᱚᱱ ᱜᱟᱞᱢᱟᱨᱟᱣᱟ᱾ ᱟᱫᱚ ᱱᱚᱜᱼᱚᱭ ᱜᱟᱞᱢᱟᱨᱟᱣ ᱪᱟᱞᱟᱜ ᱠᱟᱱ, ᱚᱱᱟ ᱥᱟᱛᱮ ᱛᱤᱦᱤᱧ ᱥᱚᱲᱮᱢ ᱪᱟᱯᱚ ᱪᱟᱯᱚ ᱛᱮᱢ ᱦᱟᱹᱴᱤᱧ ᱡᱚᱱᱟᱜᱼᱟ᱾ ᱚᱲᱟᱜ ᱨᱮᱫᱚ ᱛᱚ ᱟᱨ ᱵᱟᱢ ᱧᱮᱞ ᱧᱟᱢᱟ ᱚᱠᱚᱭ ᱥᱚᱸᱜᱮ ᱡᱚᱢᱟ᱾ ᱟᱫᱚ ᱜᱚᱢᱠᱮ ᱠᱚ ᱱᱚᱝᱠᱟ ᱞᱮ ᱦᱩᱭ ᱟᱠᱟᱱᱟ, ᱟᱯᱮ ᱥᱚᱸᱜᱮ ᱜᱟᱞᱢᱟᱨᱟᱣ ᱫᱚ ᱵᱟᱭ ᱦᱩᱭᱩᱜ ᱠᱟᱱᱟ᱾ ᱟᱫᱚ ᱛᱤᱦᱤᱧ ᱟᱯᱮ ᱠᱚᱢ ᱥᱮ ᱠᱚᱢ ᱱᱚᱣᱟ ᱪᱮᱛᱟᱱ ᱛᱮ ᱢᱤᱫ ᱵᱟᱨ ᱠᱟᱛᱷᱟ ᱯᱮ ᱜᱟᱞᱢᱟᱨᱟᱣᱟ, ᱵᱟᱠᱷᱟᱡ ᱟᱹᱰᱤ ᱟᱞᱮ ᱵᱟᱞᱮ ᱵᱩᱡᱷᱟᱹᱣ ᱫᱟ, ᱟᱯᱮ ᱪᱮᱫ ᱞᱮᱠᱟ ᱯᱮ ᱵᱩᱡᱷᱟᱹᱣ ᱫᱟ? ᱱᱚᱜᱼᱚᱭ ᱡᱮ ᱱᱤᱱᱟᱹᱜ ᱢᱚᱡᱽ ᱵᱳᱭ ᱱᱚᱰᱮ ᱢᱮᱱᱟᱜᱼᱟ, ᱟᱹᱰᱤ ᱢᱚᱡᱽ ᱢᱚᱡᱽ ᱠᱟᱛᱷᱟ ᱢᱮᱱᱟᱜᱼᱟ᱾ ᱟᱨ ᱱᱚᱜᱼᱚᱭ ᱡᱚᱛᱚ ᱠᱷᱚᱱ ᱟᱹᱰᱤ ᱢᱟᱨᱟᱝ ᱠᱟᱛᱷᱟ ᱵᱟᱹᱧ ᱞᱟᱹᱭᱮᱫ ᱛᱟᱦᱮᱱᱟ, ᱱᱚᱜᱼᱚᱭ ᱱᱚᱣᱟ ᱨᱮᱱᱟᱜ ᱥᱟᱨᱴᱤᱯᱷᱤᱠᱮᱴ ᱧᱟᱢᱚᱜᱼᱟ᱾ ᱱᱚᱣᱟ ᱥᱠᱩᱞ ᱵᱚᱱ ᱵᱮᱱᱟᱣ ᱠᱮᱫᱟ, ᱫᱚᱝ ᱦᱚᱸᱵᱚᱱ ᱮᱱᱮᱡ ᱠᱟᱱᱟ, ᱥᱚᱨᱦᱟᱭ ᱦᱚᱸᱵᱚᱱ ᱮᱱᱮᱡ ᱠᱟᱱᱟ, ᱛᱚ ᱥᱟᱨᱴᱤᱯᱷᱤᱠᱮᱴ ᱢᱟᱹᱫᱟᱹᱲᱤᱭᱟᱹ ᱱᱟᱪᱚᱱᱤᱭᱟᱹ ᱢᱮᱱᱟᱜᱼᱟ, ᱧᱟᱢ ᱟᱠᱟᱫ ᱵᱚᱱ? ᱠᱤᱱᱛᱩ ᱛᱤᱦᱤᱧ ᱱᱚᱣᱟ ᱵᱚᱱ ᱵᱮᱱᱟᱣ ᱠᱮᱫᱟ, ᱥᱟᱨᱴᱤᱯᱷᱤᱠᱮᱴ ᱠᱚ ᱧᱟᱢᱟ᱾ ᱚᱠᱚᱭᱟᱜ ᱜᱟᱣᱱᱟᱭ ᱨᱮᱦᱚᱸ ᱥᱟᱨᱴᱤᱯᱷᱤᱠᱮᱴ ᱮ ᱧᱟᱢᱟ, ᱚᱠᱚᱭᱟᱜ ᱥᱚᱜᱚᱭ ᱨᱮᱦᱚᱸ ᱥᱟᱨᱴᱤᱯᱷᱤᱠᱮᱴ ᱮ ᱧᱟᱢᱟ, ᱚᱠᱚᱭ ᱵᱚᱞ ᱮ ᱜᱟᱛᱮ ᱨᱮᱦᱚᱸ ᱥᱟᱨᱴᱤᱯᱷᱤᱠᱮᱴ ᱮ ᱧᱟᱢᱟ, ᱟᱨ ᱚᱠᱚᱭ ᱛᱤᱨᱭᱳᱭ ᱚᱨᱚᱝ ᱨᱮᱦᱚᱸ ᱥᱟᱨᱴᱤᱯᱷᱤᱠᱮᱴ ᱮ ᱧᱟᱢᱟ᱾ ᱛᱚ ᱤᱧ ᱥᱠᱩᱞ ᱵᱟᱹᱧ ᱧᱮᱞ ᱟᱠᱟᱫ ᱡᱮ ᱥᱟᱨᱴᱤᱯᱷᱤᱠᱮᱴ ᱠᱚ ᱮᱢᱚᱜᱼᱟ᱾ ᱫᱤᱠᱩ ᱫᱚᱠᱚ ᱢᱮᱛᱟ ᱠᱚ ᱠᱟᱱᱟ ᱠᱳᱪᱤᱝᱚᱜ ᱠᱟᱱᱟᱞᱮ᱾ ᱛᱚ ᱟᱵᱚ ᱫᱚ ᱥᱟᱱᱛᱟᱞ ᱤᱭᱩᱱᱤᱵᱷᱟᱨᱥᱤᱴᱤ ᱫᱚ ᱵᱟᱝ ᱠᱳᱪᱤᱝᱚᱜ ᱦᱩᱭᱩᱜᱼᱟ, ᱱᱚᱰᱮ ᱜᱮ ᱡᱚᱛᱚ ᱧᱟᱢᱚᱜᱼᱟ, ᱡᱟᱦᱟᱸ ᱟᱵᱚ ᱡᱚᱛᱚᱱ ᱦᱟᱨᱟᱭ ᱦᱩᱭᱩᱜ ᱛᱟᱵᱚᱱᱟ᱾ ᱟᱨ ᱱᱚᱰᱮ ᱪᱮᱫ ᱞᱮᱠᱟ ᱠᱚ ᱧᱮᱞᱚᱜ ᱠᱟᱱᱟ, ᱮᱱᱮᱡ ᱠᱚ ᱥᱟᱵ ᱠᱟᱱᱟ᱾ ᱟᱵᱚ ᱢᱟ ᱥᱮᱫᱟᱭ ᱠᱷᱚᱱ ᱱᱟᱪᱚᱱᱤᱭᱟᱹ ᱢᱟᱹᱫᱟᱹᱲᱤᱭᱟᱹ ᱵᱚᱱ ᱦᱩᱭ ᱟᱠᱟᱱᱟ, ᱥᱟᱨᱴᱤᱯᱷᱤᱠᱮᱴ ᱛᱚ ᱵᱟᱹᱱᱩᱜ ᱛᱟᱵᱚᱱᱟ᱾ ᱛᱚ ᱥᱩᱨᱡᱚ ᱥᱤᱝ ᱮ ᱢᱮᱱᱫᱟ, ᱪᱮᱫ ᱨᱮᱱᱟᱜ ᱯᱮ ᱠᱷᱚᱡᱚᱜᱼᱟ? ᱞᱟᱭ ᱞᱟᱠᱪᱟᱨ ᱟᱹᱨᱤᱪᱟᱹᱞᱤ ᱮᱛᱚᱦᱚᱵ ᱠᱟᱛᱮ᱾ ᱟᱪᱪᱷᱟ, ᱢᱤᱫᱴᱮᱡ ᱠᱟᱛᱷᱟᱧ ᱞᱟᱹᱭ ᱠᱟᱜ ᱨᱮᱜᱮ ᱟᱯᱮ ᱵᱟᱝ ᱯᱮ ᱵᱩᱡᱷᱟᱹᱣ᱾ ᱟᱪᱪᱷᱟ, ᱠᱩᱲᱤ ᱟᱨ ᱠᱚᱲᱟ ᱠᱚ ᱯᱟᱲᱦᱟᱜ ᱠᱟᱱᱟ ᱵᱚᱱ ᱵᱟᱝ? ᱟᱪᱪᱷᱟ, ᱵᱤᱮ, ᱮᱢᱮ, ᱪᱮᱫ ᱠᱚᱪᱚ ᱵᱚᱱ ᱯᱟᱥᱟ, ᱠᱤᱱᱛᱩ ᱵᱟᱞᱟᱭᱟ ᱡᱚᱦᱟᱨ ᱡᱚᱠᱷᱟ ᱫᱚᱵᱚᱱ ᱪᱤᱠᱟᱹᱜᱼᱟ? ᱱᱤᱛ ᱵᱚᱱ ᱢᱮᱱᱫᱟ ᱱᱚᱣᱟ ᱵᱟᱝ ᱜᱟᱱᱚᱜᱼᱟ, ᱦᱟᱱᱟ ᱵᱟᱝ ᱜᱟᱱᱚᱜᱼᱟ, ᱦᱟᱱᱠᱟ ᱵᱟᱝ ᱜᱟᱱᱚᱜᱼᱟ, ᱯᱟᱲᱦᱟᱣ ᱵᱟᱝ ᱜᱟᱱᱚᱜᱼᱟ᱾ ᱵᱟᱞᱟᱭᱟ ᱡᱚᱦᱟᱨ ᱦᱤᱞᱳᱜ ᱫᱚᱢ ᱪᱤᱠᱟᱹᱜᱼᱟ? ᱟᱫᱚ ᱩᱱᱤ ᱛᱷᱚᱲᱟ ᱜᱟᱱ ᱡᱩᱫᱤ ᱡᱟᱶᱟᱭ ᱠᱚᱲᱟ ᱵᱟᱭ ᱵᱟᱲᱟᱭ ᱠᱷᱟᱡ, ᱱᱚᱝᱠᱟ ᱵᱟᱝ ᱠᱷᱟᱡ ᱜᱮᱢ ᱢᱮᱱᱟ, ᱚᱠᱚᱭ ᱵᱟᱲᱟᱭ? ᱮᱠᱟᱭ ᱯᱷᱟᱭᱤᱴ ᱜᱚᱫ ᱠᱮᱫ ᱢᱮᱭᱟ ᱵᱟᱝ? ᱟᱨ ᱠᱩᱲᱤ ᱡᱩᱫᱤ ᱱᱟᱪᱚᱱᱤᱭᱟᱹᱭ ᱛᱟᱦᱮᱱ ᱠᱷᱟᱱ ᱥᱚᱡᱟᱭ, ᱩᱱᱤ ᱡᱩᱫᱤ ᱫᱟᱹᱲ ᱠᱮᱫ ᱜᱮ, ᱟᱰᱚᱢ ᱫᱟᱞ ᱠᱮᱫᱮ, ᱵᱷᱤᱲᱟᱹᱣ ᱞᱮᱱ ᱠᱤᱱ ᱥᱮ, ᱛᱟᱨ ᱢᱟᱱᱮ ᱱᱩᱠᱤᱱ ᱡᱩᱫᱤ ᱡᱩᱨᱤ ᱡᱚᱛᱟ ᱵᱟᱹᱠᱤᱱ ᱧᱟᱯᱟᱢᱟ ᱢᱚᱡᱽ ᱦᱚᱲ, ᱮᱱ ᱦᱤᱞᱳᱜ ᱫᱚᱠᱤᱱ ᱪᱤᱠᱟᱹᱜᱼᱟ? ᱨᱮᱡᱟᱞᱴ᱾ ᱪᱮᱫ ᱨᱮᱡᱟᱞᱴ? ᱮᱠᱟᱭ ᱠᱩᱪᱟᱹ ᱜᱚᱫ ᱠᱟᱭᱟ, ᱵᱟᱠᱷᱟᱡ ᱯᱚᱠ ᱯᱚᱠᱚ ᱜᱚᱫ ᱠᱟᱭᱟ᱾ ᱧᱮᱞ ᱟᱠᱟᱫ ᱠᱚᱣᱟᱹᱧ ᱛᱚ᱾ ᱠᱤᱱᱛᱩ ᱚᱱᱟ ᱵᱟᱝ ᱯᱚᱠ ᱯᱚᱠᱚ, ᱵᱟᱝ ᱫᱚᱜ ᱫᱚᱜᱚᱜ ᱞᱟᱹᱜᱤᱫ ᱱᱚᱣᱟ ᱥᱠᱩᱞ ᱦᱚᱸ ᱠᱚᱞᱮᱡᱽ ᱨᱮ ᱢᱮᱱᱟᱜᱼᱟ ᱥᱟᱵᱡᱮᱠᱴ᱾ ᱟᱨ ᱵᱟᱠᱷᱟᱡ ᱵᱟᱞᱟᱭᱟ ᱡᱚᱦᱟᱨ ᱯᱤᱪᱷᱟᱹ ᱢᱤᱫ ᱦᱚᱲ ᱠᱚ ᱫᱟᱞ ᱵᱟᱹᱲᱤᱡᱚᱜ ᱠᱟᱱᱟ, ᱟᱹᱰᱤ ᱫᱩᱠ ᱠᱟᱛᱷᱟ᱾ ᱟᱫᱚ ᱚᱱᱟ ᱞᱟᱹᱜᱤᱫ ᱦᱚᱸ ᱱᱚᱰᱮ ᱤᱛᱩᱱ ᱟᱥᱲᱟ ᱵᱚᱱ ᱠᱚᱨᱟᱣᱟ᱾ ᱵᱟᱠᱷᱟᱡ ᱵᱟᱞᱟᱭᱟ ᱯᱤᱪᱷᱟᱹ ᱱᱚᱣᱟ ᱠᱟᱛᱷᱟᱧ ᱧᱮᱞ ᱞᱮᱫ ᱠᱤᱱᱟᱹ, ᱵᱟᱛᱷᱟᱱ ᱰᱟᱸᱜᱟ ᱟᱯᱮ ᱥᱩᱨ ᱜᱮᱭᱟ, ᱟᱞᱮ ᱟᱹᱛᱩ ᱠᱚ ᱥᱮᱱ ᱞᱮᱱᱟ ᱵᱟᱞᱟᱭᱟ ᱡᱚᱦᱟᱨ᱾ ᱟᱫᱚ ᱠᱷᱟᱹᱞᱤᱧ ᱢᱮᱛᱟᱭ ᱠᱟᱱᱟ, ᱤᱧ ᱫᱚ ᱪᱤᱠᱟᱹᱜ ᱠᱟᱱᱟ, ᱱᱩᱭ ᱦᱚᱲ ᱫᱚᱭ ᱦᱟᱯᱟ ᱮᱠᱞᱚᱜ ᱠᱟᱱᱟ᱾ ᱟᱫᱚ ᱤᱧ ᱢᱮᱱᱫᱟ ᱪᱤᱠᱟᱹᱣ ᱠᱟᱱᱟ ᱠᱤᱱ, ᱟᱪᱪᱷᱟ ᱟᱨᱦᱚᱸ ᱥᱮᱱ ᱠᱟᱛᱮᱧ ᱠᱚᱭᱚᱜ ᱧᱚᱜ ᱠᱤᱱᱟ, ᱪᱤᱠᱟᱹᱜ ᱠᱟᱱᱟ ᱠᱤᱱ᱾ ᱥᱚᱡᱟ